You should respect Bible, you should respect holy places, and you should respect your parents, and you should respect your elders. ᱯᱨᱚᱵᱷᱩ ᱟᱯᱮ ᱥᱟᱶᱛᱮᱭ ᱛᱟᱦᱮᱱ ᱢᱟ ᱟᱨ ᱟᱢ ᱥᱟᱶᱛᱮ ᱦᱚᱸ᱾ ᱥᱚᱱᱚᱛ ᱡᱚᱦᱚᱱᱮ ᱚᱞ ᱟᱠᱟᱫ ᱞᱮᱠᱟ ᱵᱷᱟᱹᱜᱤ ᱥᱚᱢᱵᱟᱫ᱾ ᱮ ᱯᱨᱚᱵᱷᱩ, ᱟᱢᱟᱜ ᱢᱚᱦᱤᱢᱟ ᱦᱩᱭᱩᱜ ᱢᱟ᱾ ᱡᱤᱦᱩᱫᱤ ᱠᱚᱣᱟᱜ ᱥᱮᱱ ᱯᱟᱨᱚᱢ ᱯᱚᱨᱚᱵᱽ ᱫᱚ ᱦᱮᱡ ᱥᱩᱨ ᱟᱠᱟᱱ ᱛᱟᱦᱮᱸ ᱠᱟᱱᱟ ᱟᱨ ᱡᱤᱥᱩ ᱫᱚ ᱡᱮᱨᱩᱥᱟᱞᱮᱢ ᱛᱮᱭ ᱨᱟᱠᱟᱵ ᱪᱟᱞᱟᱣ ᱮᱱᱟ᱾ ᱢᱚᱱᱫᱤᱨ ᱨᱮ ᱩᱱᱤ ᱫᱚ ᱰᱟᱝᱨᱟ, ᱵᱷᱤᱰᱤ ᱟᱨ ᱯᱟᱨᱣᱟ ᱟᱹᱠᱷᱨᱤᱧ ᱠᱚ ᱟᱨ ᱴᱟᱠᱟ ᱯᱟᱭᱥᱟ ᱵᱮᱵᱽᱥᱟᱫᱟᱨ ᱠᱚ ᱫᱩᱲᱩᱵ ᱟᱠᱟᱱᱮ ᱧᱟᱢ ᱠᱮᱫ ᱠᱚᱣᱟ᱾ ᱠᱷᱟᱱ ᱜᱮ ᱵᱟᱵᱮᱨ ᱨᱮᱭᱟᱜ ᱢᱤᱫᱴᱮᱱ ᱪᱟᱢᱩᱠ ᱵᱮᱱᱟᱣ ᱠᱟᱛᱮ ᱢᱚᱱᱫᱤᱨ ᱠᱷᱚᱱ ᱡᱚᱛᱚ ᱠᱚᱭ ᱞᱟᱜᱟ ᱩᱰᱩᱠ ᱠᱮᱫ ᱠᱚᱣᱟ, ᱵᱷᱤᱰᱤ ᱠᱚ ᱟᱨ ᱰᱟᱝᱨᱟ ᱠᱚ ᱥᱩᱫᱷᱟᱹ ᱜᱮ᱾ ᱟᱨ ᱩᱱᱤ ᱫᱚ ᱵᱮᱵᱽᱥᱟᱫᱟᱨ ᱠᱚᱣᱟᱜ ᱴᱟᱠᱟ ᱯᱚᱭᱥᱟ ᱪᱷᱤᱴᱭᱟᱹᱣ ᱜᱤᱰᱤ ᱠᱟᱫ ᱟᱭ ᱚᱱᱟ ᱢᱚᱱᱫᱤᱨ ᱨᱟᱪᱟ ᱨᱮ᱾ ᱯᱟᱨᱣᱟ ᱟᱹᱠᱷᱨᱤᱧ ᱠᱚᱫᱚᱭ ᱢᱮᱛᱟᱫ ᱠᱚᱣᱟ, ᱢᱮᱱ, ᱱᱚᱣᱟ ᱠᱚᱫᱚ ᱱᱚᱰᱮ ᱠᱷᱚᱱ ᱤᱫᱤ ᱯᱮ, ᱟᱹᱯᱩᱧᱟᱜ ᱚᱲᱟᱜ ᱫᱚ ᱵᱟᱡᱟᱨ ᱫᱚ ᱟᱞᱚ ᱯᱮ ᱵᱮᱱᱟᱣᱟ᱾ ᱩᱱᱨᱮ ᱩᱱᱤ ᱨᱮᱱ ᱪᱮᱞᱟ ᱠᱚᱫᱚ ᱥᱟᱥᱛᱚᱨ ᱨᱮ ᱚᱞ ᱟᱠᱟᱱᱟᱜ ᱠᱚ ᱫᱤᱥᱟᱹ ᱠᱮᱫᱟ, ᱮᱱ ᱠᱟᱛᱷᱟᱭ, ᱟᱢᱟᱜ ᱚᱲᱟᱜ ᱞᱟᱹᱜᱤᱫ ᱤᱧᱟᱹᱜ ᱦᱩᱞᱟᱹᱥ ᱜᱮ ᱤᱧ ᱫᱚᱭ ᱜᱚᱞᱟᱣᱤᱧᱟᱹ᱾ ᱡᱤᱦᱩᱫᱤ ᱠᱚᱫᱚ ᱩᱱᱤ ᱠᱚ ᱢᱮᱛᱟᱫᱮᱭᱟ, ᱟᱢ ᱫᱚ ᱱᱚᱣᱟ ᱠᱚᱢ ᱠᱟᱹᱢᱤ ᱠᱟᱱ ᱨᱮᱭᱟᱜ ᱟᱞᱮ ᱫᱚ ᱪᱮᱫ ᱪᱤᱱᱦᱟᱹᱢ ᱩᱫᱩᱜ ᱫᱟᱲᱮ ᱠᱮᱞᱮᱭᱟ? ᱡᱤᱥᱩ ᱫᱚᱭ ᱨᱚᱲ ᱨᱩᱣᱟᱹᱲᱟᱫ ᱠᱚᱣᱟ, ᱱᱚᱣᱟ ᱢᱚᱱᱫᱤᱨ ᱫᱟᱹᱥᱩᱲ ᱯᱮ, ᱟᱨ ᱤᱧ ᱫᱚ ᱯᱮ ᱫᱤᱱ ᱛᱮᱜᱮ ᱚᱱᱟᱧ ᱵᱮᱨᱮᱫ ᱨᱩᱣᱟᱹᱲᱟ᱾ ᱡᱤᱦᱩᱫᱤ ᱠᱚᱠᱚ ᱢᱮᱱ ᱨᱩᱣᱟᱹᱲ ᱠᱮᱫᱟ, ᱱᱚᱣᱟ ᱢᱚᱱᱫᱤᱨ ᱫᱚ 46 ᱵᱚᱪᱷᱚᱨ ᱛᱮ ᱵᱮᱱᱟᱣ ᱟᱠᱟᱱᱟ, ᱟᱨ ᱟᱢ ᱫᱚ ᱯᱮ ᱢᱟᱦᱟ ᱛᱮᱢ ᱵᱮᱨᱮᱫᱟ? ᱢᱮᱱᱠᱷᱟᱱ ᱩᱱᱤ ᱫᱚ ᱟᱭᱟᱜ ᱦᱚᱲᱢᱚ ᱢᱚᱱᱫᱤᱨ ᱵᱟᱵᱚᱫ ᱛᱮᱭ ᱨᱚᱨᱚᱲ ᱠᱟᱱ ᱛᱟᱦᱮᱸ ᱠᱟᱱᱟ᱾ ᱚᱱᱟᱛᱮ ᱜᱚᱡ ᱠᱚ ᱠᱷᱚᱱᱮ ᱡᱮᱣᱮᱫ ᱨᱩᱣᱟᱹᱲᱮᱱ ᱛᱟᱭᱚᱢ, ᱩᱱᱤ ᱨᱮᱱ ᱪᱮᱞᱟ ᱠᱚᱫᱚ ᱱᱚᱣᱟᱭ ᱨᱚᱲᱟᱫ ᱠᱚ ᱫᱤᱥᱟᱹ ᱨᱩᱣᱟᱹᱲ ᱠᱮᱫᱟ᱾ ᱥᱟᱥᱛᱚᱨ ᱠᱚᱨᱮ ᱟᱨ ᱡᱤᱥᱩᱭ ᱢᱮᱱ ᱞᱮᱫ ᱛᱟᱦᱮᱸ ᱠᱟᱱ ᱠᱟᱛᱷᱟ ᱨᱮᱠᱚ ᱯᱟᱹᱛᱭᱟᱹᱣ ᱮᱱᱟ᱾ ᱟᱫᱚ ᱥᱮᱱ ᱯᱟᱨᱚᱢ ᱯᱚᱨᱚᱵᱽ ᱵᱟᱠᱷᱨᱟ ᱡᱮᱨᱩᱥᱟᱞᱮᱢ ᱨᱮᱭ ᱛᱟᱦᱮᱸ ᱠᱟᱱ ᱡᱚᱠᱷᱮᱡ, ᱟᱭᱢᱟ ᱦᱚᱲ ᱫᱚ ᱩᱱᱤᱭᱮ ᱠᱟᱹᱢᱤᱭᱮᱫ ᱛᱟᱦᱮᱸ ᱠᱟᱱ ᱦᱟᱦᱟᱲᱟ ᱠᱚ ᱧᱮᱞᱛᱮ ᱩᱱᱤᱭᱟᱜ ᱧᱩᱛᱩᱢ ᱨᱮᱠᱚ ᱯᱟᱹᱛᱭᱟᱹᱣ ᱮᱱᱟ᱾ ᱢᱮᱱᱠᱷᱟᱱ ᱡᱤᱥᱩ ᱫᱚ ᱩᱱᱠᱩ ᱡᱚᱛᱚᱭ ᱵᱟᱰᱟᱭᱮᱫ ᱠᱚ ᱛᱟᱦᱮᱸ ᱠᱟᱱᱟ, ᱚᱱᱟᱛᱮ ᱩᱱᱠᱩ ᱴᱷᱮᱱ ᱫᱚ ᱵᱟᱭ ᱵᱤᱥᱣᱟᱹᱥ ᱩᱛᱟᱹᱨ ᱞᱮᱱᱟ᱾ ᱩᱱᱤ ᱫᱚ ᱡᱟᱦᱟᱸᱭ ᱢᱟᱱᱣᱟ ᱵᱟᱵᱚᱛ ᱨᱮ ᱦᱚᱲᱟᱜ ᱥᱟᱹᱠᱷᱤ ᱵᱟᱝ ᱡᱟᱹᱨᱩᱲ ᱠᱟᱱ ᱛᱟᱦᱮᱸ ᱠᱟᱱ ᱛᱟᱭᱟ᱾ ᱟᱡ ᱜᱮ ᱮᱱᱛᱮ ᱮ ᱵᱟᱰᱟᱭ ᱠᱟᱱ ᱛᱟᱦᱮᱸ ᱠᱟᱱᱟ ᱢᱤᱫᱴᱮᱱ ᱢᱟᱱᱣᱟᱣᱟᱜ ᱢᱚᱱ ᱨᱮ ᱪᱮᱫ ᱢᱮᱱᱟᱜᱼᱟ ᱢᱮᱱᱛᱮ᱾ ᱱᱚᱣᱟ ᱜᱮ ᱟᱵᱚ ᱞᱟᱹᱜᱤᱫ ᱯᱨᱚᱵᱷᱩ ᱡᱤᱥᱩ ᱠᱷᱨᱤᱥᱴᱟᱜ ᱵᱷᱟᱹᱜᱤ ᱥᱚᱢᱵᱟᱫ ᱫᱚ᱾ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱚᱵᱮ ᱛᱮᱦᱮᱧᱟᱜ ᱵᱷᱟᱹᱜᱤ ᱥᱚᱢᱵᱟᱫ ᱨᱮᱵᱚᱱ ᱧᱮᱞ ᱧᱟᱢ ᱮᱫᱟ, ᱡᱤᱥᱩ ᱢᱟᱹᱥᱤ ᱢᱚᱱᱫᱤᱨ ᱛᱮ ᱪᱟᱞᱟᱜ ᱠᱟᱱᱟ ᱟᱨ ᱢᱚᱱᱫᱤᱨ ᱨᱮ ᱵᱚᱞᱮ ᱟᱹᱰᱤ ᱢᱟᱨᱟᱝ ᱨᱟᱪᱟ ᱨᱮ ᱱᱩᱠᱩ ᱵᱷᱤᱰᱤ, ᱜᱟᱹᱭ, ᱰᱟᱝᱨᱟ ᱵᱚᱞᱮ ᱠᱚ ᱟᱹᱠᱷᱨᱤᱧᱮᱫ ᱠᱚᱣᱟ᱾ ᱟᱫᱚ ᱡᱤᱥᱩ ᱢᱟᱹᱥᱤ ᱱᱚᱣᱟ ᱧᱮᱞᱛᱮ ᱩᱱᱤ ᱫᱚ ᱮᱠᱟᱞᱮ ᱮᱫᱽᱨᱮᱭᱮᱱᱟ᱾ ᱮᱱᱛᱮ ᱱᱚᱣᱟ ᱢᱚᱱᱫᱤᱨ ᱫᱚ ᱤᱥᱚᱨᱟᱜ ᱚᱲᱟᱜ ᱠᱟᱱᱟ᱾ ᱟᱫᱚ ᱚᱱᱟᱛᱮ ᱢᱤᱫᱴᱮᱡ ᱠᱷᱚᱲ ᱨᱮᱱᱟᱜ ᱪᱟᱵᱩᱠ ᱵᱮᱱᱟᱣ ᱠᱟᱛᱮ ᱥᱟᱱᱟᱢ ᱜᱟᱹᱭ, ᱰᱟᱝᱨᱟ, ᱵᱷᱤᱰᱤ ᱟᱨ ᱪᱮᱬᱮ ᱠᱚᱭ ᱞᱟᱜᱟ ᱜᱤᱰᱤ ᱠᱟᱫ ᱠᱚᱣᱟ᱾ ᱟᱨ ᱩᱱᱠᱩ ᱛᱤᱱᱟᱹᱜ ᱵᱮᱵᱽᱥᱟᱫᱟᱨ ᱢᱮᱱᱟᱜ ᱠᱚᱣᱟ, ᱩᱱᱠᱩᱣᱟᱜ ᱴᱟᱠᱟ ᱯᱚᱭᱥᱟ, ᱪᱮᱭᱟᱨ, ᱴᱮᱵᱤᱞ ᱥᱟᱱᱟᱢᱮ ᱩᱞᱴᱟᱹᱣ ᱟᱠᱟᱫ ᱛᱟᱠᱚᱣᱟ᱾ ᱟᱨ ᱚᱱᱟᱛᱮ ᱱᱩᱠᱩ ᱡᱤᱦᱩᱫᱤ ᱠᱚᱫᱚ ᱩᱱᱤ ᱠᱚ ᱢᱮᱛᱟᱭ ᱠᱟᱱᱟ, "ᱟᱢ ᱡᱮᱢ ᱱᱚᱝᱠᱟᱢ ᱠᱟᱹᱢᱤᱭᱮᱫᱟ, ᱱᱚᱣᱟ ᱠᱚ ᱠᱟᱹᱢᱤ ᱨᱮᱱᱟᱜ ᱪᱮᱫ ᱟᱹᱭᱫᱟᱹᱨᱤ ᱢᱮᱱᱟᱜ ᱛᱟᱢᱟ?" ᱟᱫᱚ ᱡᱤᱥᱩᱭ ᱢᱮᱱᱫᱟ ᱡᱮ, "ᱱᱚᱣᱟ ᱢᱚᱱᱫᱤᱨ ᱢᱟ ᱟᱯᱮ ᱫᱷᱟᱹᱥᱩᱲ ᱯᱮ, ᱤᱧ ᱯᱮ ᱫᱤᱱ ᱨᱮᱧ ᱵᱮᱱᱟᱣᱟ᱾" ᱟᱫᱚ ᱩᱱᱠᱩ ᱠᱚ ᱢᱮᱱᱫᱟ, "ᱱᱚᱣᱟ ᱢᱚᱱᱫᱤᱨ ᱵᱮᱱᱟᱣ ᱛᱮ ᱵᱚᱞᱮ 46 ᱵᱚᱪᱷᱚᱨ ᱞᱟᱜᱟᱣ ᱠᱟᱱᱟ, ᱟᱨ ᱟᱢᱮᱢ ᱢᱮᱱᱫᱟ ᱯᱮ ᱫᱤᱱ ᱛᱮᱧ ᱛᱤᱸᱜᱩᱭᱟ?" ᱟᱨ ᱡᱤᱥᱩ ᱢᱟᱹᱥᱤ ᱢᱮᱱᱫᱟ, ᱮᱱᱛᱮ ᱱᱚᱣᱟ ᱫᱚ ᱟᱭᱟᱜ ᱦᱚᱲᱢᱚ ᱨᱮᱱᱟᱜ ᱠᱟᱛᱷᱟ᱾ ᱟᱫᱚ ᱚᱱᱟ ᱞᱮᱠᱟᱛᱮ ᱟᱵᱚ ᱥᱟᱹᱨᱤ ᱜᱮᱵᱚᱱ ᱧᱮᱞᱟ, ᱡᱤᱥᱩ ᱢᱟᱹᱥᱤ ᱢᱮᱱᱫᱟ ᱡᱮ, "ᱟᱹᱯᱩᱧᱟᱜ ᱚᱲᱟᱜ ᱫᱚ ᱦᱟᱴ ᱵᱟᱡᱟᱨ ᱫᱚ ᱟᱞᱚᱯᱮ ᱵᱮᱱᱟᱣᱟ, ᱟᱹᱯᱩᱧᱟᱜ ᱚᱲᱟᱜ ᱫᱚ ᱵᱤᱱᱛᱤ ᱞᱟᱹᱜᱤᱫ ᱠᱟᱱᱟ᱾" ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱪᱮᱫ ᱟᱢᱟᱜ ᱦᱚᱲᱢᱚ ᱵᱷᱤᱛᱨᱤ ᱨᱮ ᱚᱠᱟᱴᱟᱜ ᱢᱚᱱᱫᱤᱨ ᱢᱮᱱᱟᱜᱼᱟ? ᱟᱢᱟᱜ ᱡᱤᱝᱜᱤ ᱨᱮ ᱚᱠᱟᱴᱟᱜ ᱢᱚᱱᱫᱤᱨ ᱢᱮᱱᱟᱜᱼᱟ, ᱚᱱᱟ ᱢᱚᱱᱫᱤᱨ ᱫᱚ ᱥᱟᱯᱷᱟ ᱜᱮᱭᱟ? ᱟᱨ ᱚᱱᱟ ᱢᱚᱱᱫᱤᱨ ᱨᱮ ᱪᱮᱫ ᱟᱢ ᱫᱚ ᱫᱤᱱᱟᱹᱢ ᱦᱤᱞᱳᱜ ᱮᱢ ᱥᱟᱯᱷᱟᱭᱮᱫᱟ? ᱪᱮᱫ ᱟᱢ ᱫᱚ ᱡᱤᱥᱩ ᱢᱟᱹᱥᱤᱭᱟᱜ ᱠᱟᱛᱷᱟ ᱟᱢᱟᱜ ᱚᱱᱛᱚᱨ ᱨᱮᱢ ᱫᱚᱦᱚ ᱡᱚᱜᱟᱣ ᱮᱫᱟ? ᱟᱵᱚ ᱢᱟᱱᱣᱟ ᱠᱚᱣᱟᱜ ᱡᱤᱝᱜᱤ ᱨᱮ ᱯᱮᱭᱟ ᱯᱩᱱᱭᱟ ᱠᱟᱛᱷᱟ ᱢᱮᱱᱟᱜᱼᱟ, ᱡᱮ ᱯᱮᱭᱟ ᱯᱩᱱᱭᱟ ᱡᱤᱱᱤᱥ ᱟᱢ ᱫᱚ ᱥᱟᱯᱷᱟᱭ ᱫᱚᱦᱚᱭ ᱦᱩᱭᱩᱜ ᱛᱟᱢᱟ᱾ ᱢᱤᱫᱴᱮᱡ ᱫᱚ ᱵᱟᱭᱵᱮᱞ᱾ ᱱᱚᱣᱟ ᱵᱟᱭᱵᱮᱞ ᱫᱚ ᱥᱚᱵ ᱥᱚᱢᱚᱭ ᱢᱟᱱᱚᱛᱟᱜ ᱦᱩᱭᱩᱜ ᱛᱟᱢᱟ᱾ ᱟᱨ ᱱᱚᱣᱟ ᱵᱟᱭᱵᱮᱞ ᱥᱮ ᱜᱤᱨᱡᱟᱹ ᱚᱲᱟᱜ ᱡᱟᱦᱟᱸ ᱨᱮ ᱢᱟᱱᱚᱛ ᱡᱟᱭᱜᱟ ᱠᱚ ᱢᱮᱱᱟᱜᱼᱟ, ᱚᱱᱟ ᱫᱚ ᱢᱟᱱᱚᱛ ᱥᱟᱞᱟᱜ ᱫᱚᱦᱚᱭ ᱦᱩᱭᱩᱜ ᱛᱟᱢᱟ᱾ ᱛᱚᱵᱮ ᱵᱟᱭᱵᱮᱞ ᱢᱟᱱᱚᱛ ᱥᱟᱞᱟᱜ ᱫᱚᱦᱚᱭ ᱦᱩᱭᱩᱜᱼᱟ, ᱟᱨ ᱚᱱᱟ ᱢᱟᱱᱚᱛ ᱥᱟᱞᱟᱜ ᱫᱚᱦᱚ ᱞᱮᱠᱷᱟᱡ ᱥᱩᱠ ᱧᱟᱢᱚᱜᱼᱟ᱾ ᱟᱨ ᱚᱱᱠᱟᱜᱮ ᱛᱤᱱᱟᱹᱜ ᱥᱚᱱᱚᱛ ᱡᱟᱭᱜᱟ ᱢᱮᱱᱟᱜᱼᱟ, ᱡᱟᱦᱟᱸ ᱠᱚᱨᱮ ᱡᱤᱥᱩ ᱥᱮ ᱤᱥᱚᱨ ᱵᱟᱵᱟ ᱵᱚᱞᱮ ᱧᱮᱞ ᱦᱚᱪᱚ ᱟᱠᱟᱱᱟᱭ, ᱟᱫᱚ ᱚᱱᱟ ᱠᱚ ᱥᱚᱱᱚᱛ ᱡᱟᱭᱜᱟ ᱵᱚᱞᱮ ᱢᱟᱱᱟᱣ ᱦᱩᱭᱩᱜᱼᱟ᱾ ᱟᱨ ᱚᱱᱟ ᱥᱟᱶ ᱥᱟᱶᱛᱮ ᱱᱚᱜᱼᱚᱭ ᱟᱵᱚ ᱥᱚᱸᱜᱮ ᱛᱤᱱᱟᱹᱜ ᱜᱚ ᱵᱟᱵᱟ ᱢᱮᱱᱟᱜ ᱠᱚᱣᱟ, ᱟᱵᱚᱨᱮᱱ ᱛᱤᱱᱟᱹᱜ ᱵᱚᱭᱦᱟ ᱢᱤᱥᱨᱟ ᱢᱮᱱᱟᱜ ᱠᱚᱣᱟ, ᱟᱵᱚᱨᱮᱱ ᱛᱤᱱᱟᱹᱜ ᱵᱚᱞᱮ ᱞᱟᱹᱴᱩ ᱠᱚ ᱢᱮᱱᱟᱜ ᱠᱚᱣᱟ, ᱩᱱᱠᱩ ᱫᱚ ᱥᱚᱱᱚᱛ ᱞᱮᱠᱟᱛᱮ ᱢᱟᱱᱟᱣ ᱠᱚ ᱦᱩᱭᱩᱜᱼᱟ᱾ ᱮᱱᱛᱮᱫ ᱱᱩᱠᱩ ᱵᱟᱢ ᱢᱟᱱᱟᱣ ᱞᱮᱠᱚ ᱠᱷᱟᱡ ᱛᱚᱵᱮ ᱤᱥᱚᱨ ᱴᱷᱮᱡ ᱵᱟᱢ ᱛᱤᱭᱟᱹᱜ ᱫᱟᱲᱮᱭᱟᱜᱼᱟ᱾ ᱟᱫᱚ ᱚᱱᱟ ᱤᱭᱟᱹᱛᱮ ᱤᱝᱨᱮᱡᱤ ᱛᱮᱵᱚᱱ ᱜᱟᱞᱢᱟᱨᱟᱜᱼᱟ, that you should respect Bible, you should respect holy places, and you should respect your parents, and you should respect your elders. ᱟᱫᱚ ᱥᱟᱹᱨᱤᱜᱮ ᱱᱚᱣᱟ ᱠᱚ ᱠᱟᱛᱷᱟ ᱡᱮ ᱵᱟᱭᱵᱮᱞ ᱢᱟᱱᱚᱛᱟᱜ ᱢᱮ, ᱥᱚᱱᱚᱛ ᱡᱟᱭᱜᱟ ᱢᱟᱱᱚᱛᱟᱜ ᱢᱮ, ᱜᱚ ᱵᱟᱵᱟ ᱢᱟᱱᱚᱛ ᱠᱤᱱ ᱢᱮ, ᱞᱟᱹᱴᱩ ᱠᱚ ᱢᱟᱱᱚᱛ ᱠᱚᱢ, ᱟᱨ ᱠᱟᱹᱴᱤᱡ ᱠᱚ ᱫᱩᱞᱟᱹᱲ ᱠᱚᱢ᱾ ᱟᱨ ᱚᱱᱟ ᱞᱮᱠᱟᱛᱮ ᱵᱚᱱ ᱧᱮᱞᱟ ᱡᱮ ᱟᱵᱚ ᱱᱚᱜᱼᱚᱭ ᱡᱮ ᱥᱟᱹᱜᱟᱹᱭ ᱢᱮᱱᱟᱜ, ᱱᱚᱣᱟ ᱥᱟᱹᱜᱟᱹᱭ ᱵᱚᱞᱮ ᱵᱟᱢ ᱢᱟᱱᱚᱛᱟᱜ ᱠᱷᱟᱡ ᱛᱚᱵᱮ ᱪᱟᱵᱟᱭᱮᱱᱟ᱾ ᱛᱚᱵᱮ ᱟᱢᱟᱜ ᱥᱟᱹᱜᱟᱹᱭ ᱦᱚᱲ ᱥᱚᱸᱜᱮ ᱚᱱᱟ ᱫᱚ ᱢᱟᱱᱚᱛᱟᱜ ᱢᱮ, ᱟᱢᱟᱜ ᱥᱟᱹᱜᱟᱹᱭ ᱱᱚᱣᱟ ᱤᱥᱚᱨ ᱥᱚᱸᱜᱮ ᱚᱱᱟ ᱫᱚ ᱢᱟᱱᱚᱛᱟᱜ ᱢᱮ᱾ ᱟᱨ ᱚᱱᱟ ᱞᱮᱠᱟᱛᱮ ᱡᱮ ᱤᱝᱨᱮᱡᱤ ᱛᱮᱠᱚ ᱢᱮᱱᱟ ᱡᱮ ᱯᱤᱥ, ᱡᱟᱥᱴᱤᱥ ᱮᱱᱰ ᱴᱨᱩᱛᱷ᱾ ᱛᱚᱵᱮ ᱱᱚᱜᱼᱚᱭ ᱯᱤᱥ, ᱥᱩᱞᱩᱠ ᱟᱨ ᱥᱟᱹᱨᱤᱭᱟᱜ, ᱟᱨ ᱱᱚᱣᱟ ᱠᱚ ᱵᱟᱢ ᱥᱟᱵ ᱫᱚᱦᱚ ᱞᱮᱠᱷᱟᱡ, ᱯᱤᱥ, ᱡᱟᱥᱴᱤᱥ ᱮᱱᱰ ᱴᱨᱩᱛᱷ, ᱡᱮ ᱥᱩᱞᱩᱠ, ᱫᱩᱞᱟᱹᱲ, ᱛᱚᱵᱮ ᱟᱢ ᱫᱚ ᱤᱥᱥᱚᱨ ᱯᱟᱸᱡᱟᱛᱮ ᱵᱟᱢ ᱧᱟᱢᱮᱭᱟ᱾ ᱟᱢᱟᱜ ᱠᱟᱹᱢᱤ ᱨᱮ ᱢᱚᱱ ᱞᱟᱜᱟᱣ, ᱟᱢᱟᱜ ᱚᱠᱟ ᱠᱟᱛᱷᱟᱢ ᱞᱟᱹᱭᱮᱫ, ᱚᱱᱟ ᱠᱟᱛᱷᱟ ᱨᱮᱦᱚᱸ ᱵᱚᱞᱮ ᱢᱟᱱᱚᱛᱟᱜ ᱢᱮ᱾ ᱛᱚᱵᱮ ᱱᱚᱣᱟ ᱠᱚᱫᱚ ᱪᱮᱫᱟᱜ ᱠᱟᱛᱷᱟ ᱨᱟᱠᱟᱵᱚᱜ ᱠᱟᱱᱟ? ᱮᱱᱛᱮ ᱡᱤᱥᱩ ᱫᱚ ᱱᱚᱣᱟ ᱢᱚᱱᱫᱤᱨᱮ ᱢᱟᱱᱚᱛ ᱟᱫᱟ, ᱮᱱᱛᱮ ᱚᱸᱰᱮ ᱫᱚ ᱤᱥᱚᱨᱟᱜ ᱚᱲᱟᱜ ᱠᱟᱱᱟ᱾ ᱟᱫᱚ ᱟᱵᱚᱣᱟᱜ ᱜᱷᱟᱨᱚᱸᱡᱽ ᱨᱮ ᱱᱚᱝᱠᱟ ᱟᱭᱢᱟ ᱡᱤᱱᱤᱥ ᱢᱮᱱᱟᱜᱼᱟ, ᱟᱫᱚ ᱟᱵᱚ ᱵᱟᱵᱚᱱ ᱢᱟᱱᱚᱛ ᱞᱮᱠᱷᱟᱡ ᱛᱚᱵᱮ ᱢᱩᱥᱠᱤᱞ ᱜᱮᱭᱟ᱾ ᱛᱚᱵᱮ ᱯᱟᱹᱦᱤᱞ ᱨᱮᱵᱚᱱ ᱧᱮᱞᱟ, ᱡᱤᱥᱩ ᱴᱷᱮᱡ ᱠᱷᱚᱡ ᱛᱮᱦᱮᱧ ᱫᱚ ᱥᱤᱠᱷᱟᱹᱣᱱᱟ ᱵᱚᱱ ᱧᱟᱢ ᱮᱫᱟ ᱡᱮ ᱜᱚ ᱵᱟᱵᱟ ᱢᱟᱱᱚᱛ ᱠᱤᱱ ᱢᱮ, ᱞᱟᱹᱴᱩ ᱠᱚ ᱢᱟᱱᱚᱛ ᱠᱚ, ᱵᱟᱭᱵᱮᱞ ᱢᱟᱱᱚᱛᱟᱜ ᱢᱮ, ᱥᱚᱱᱚᱛ ᱡᱟᱭᱜᱟ ᱢᱟᱱᱚᱛᱟᱜ ᱢᱮ, ᱠᱟᱹᱴᱤᱡ ᱠᱚ ᱫᱩᱞᱟᱹᱲ ᱠᱚ᱾ ᱟᱨ ᱱᱚᱝᱠᱟ ᱞᱮᱠᱟᱛᱮ ᱟᱢᱟᱜ ᱡᱤᱝᱜᱤ ᱨᱮ, ᱟᱢᱟᱜ ᱦᱚᱲᱢᱚ ᱨᱮ ᱚᱠᱟᱴᱟᱜ ᱢᱚᱱᱫᱤᱨ ᱢᱮᱱᱟᱜ, ᱟᱢᱟᱜ ᱚᱱᱛᱚᱨ ᱨᱮ ᱚᱠᱟᱴᱷᱮᱡ ᱤᱥᱚᱨ ᱵᱟᱵᱟ ᱢᱮᱱᱟᱭ, ᱛᱚᱵᱮ ᱚᱱᱟ ᱥᱟᱯᱷᱟ ᱛᱟᱦᱮᱱᱟ᱾ ᱟᱨ ᱱᱚᱣᱟ ᱠᱚ ᱵᱟᱢ ᱢᱟᱱᱚᱛ ᱞᱮᱠᱷᱟᱡ, ᱛᱚᱵᱮ ᱤᱥᱚᱨ ᱵᱟᱵᱟ ᱴᱷᱮᱡ ᱵᱟᱢ ᱪᱟᱞᱟᱣ ᱫᱟᱲᱮᱭᱟᱜᱼᱟ᱾ ᱟᱫᱚ ᱚᱱᱟ ᱞᱮᱠᱟᱛᱮ ᱵᱚᱱ ᱧᱮᱞᱟ, ᱡᱤᱥᱩ ᱢᱟᱹᱥᱤ ᱢᱚᱱᱫᱤᱨᱮ ᱥᱟᱯᱷᱟᱭᱮᱫᱟ ᱟᱨ ᱤᱥᱚᱨ ᱵᱟᱵᱟ ᱥᱚᱸᱜᱮ ᱟᱭᱟᱜ ᱚᱠᱟᱴᱟᱜ ᱡᱳᱜᱟᱡᱳᱜᱽ ᱢᱮᱱᱟᱜ ᱛᱟᱭ, ᱟᱭᱟᱜ ᱚᱠᱟᱴᱟᱜ ᱠᱚᱢᱤᱭᱩᱱᱤᱠᱮᱥᱚᱱ ᱢᱮᱱᱟᱜ ᱛᱟᱭ, ᱟᱭᱟᱜ ᱚᱠᱟᱴᱟᱜ ᱵᱤᱱᱛᱤ ᱢᱮᱱᱟᱜ ᱛᱟᱭ, ᱚᱱᱟᱭ ᱫᱚᱦᱚ ᱡᱚᱜᱟᱣ ᱮᱫᱟ᱾ ᱫᱮᱞᱟ ᱛᱚᱵᱮ, ᱛᱮᱦᱮᱧᱟᱜ ᱯᱟᱴ ᱠᱚ ᱠᱷᱚᱡ ᱱᱤᱭᱟᱹ ᱜᱮᱵᱚᱱ ᱦᱟᱛᱟᱣᱟ ᱡᱮ ᱤᱥᱚᱨ ᱥᱚᱸᱜᱮ ᱟᱵᱚᱣᱟᱜ ᱵᱤᱱᱛᱤ, ᱤᱥᱚᱨ ᱴᱷᱮᱡ ᱟᱵᱚᱣᱟᱜ ᱵᱤᱱᱛᱤ ᱟᱨ ᱤᱥᱚᱨ ᱥᱚᱸᱜᱮ ᱟᱵᱚᱣᱟᱜ ᱡᱳᱜᱟᱡᱳᱜᱽ, ᱤᱥᱚᱨ ᱥᱚᱸᱜᱮ ᱟᱵᱚᱣᱟᱜ ᱠᱚᱢᱤᱭᱩᱱᱤᱠᱮᱥᱚᱱ, ᱱᱚᱣᱟ ᱫᱚ ᱡᱟᱹᱨᱩᱲ ᱜᱮᱭᱟ᱾ ᱱᱚᱣᱟ ᱵᱟᱝ ᱛᱟᱦᱮᱱ ᱠᱷᱟᱡ, ᱛᱚᱵᱮ ᱟᱢ ᱫᱚ ᱤᱥᱚᱨᱟᱜ ᱰᱟᱦᱟᱨ ᱠᱷᱚᱡ ᱮᱢ ᱞᱮᱸᱡᱮᱫ ᱮᱱᱟ᱾